ᱢᱟᱨᱟᱝ ᱵᱩᱨᱩ ᱫᱟᱸᱫᱷᱮ ᱨᱮ ᱫᱟᱨᱮ ᱠᱚ ᱨᱚᱦᱚᱭ ᱠᱮᱜᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱨᱚᱛ ᱨᱮᱱᱟᱝ ᱵᱷᱤᱢᱠᱩᱸᱰ ᱥᱩᱨ ᱨᱮ ᱢᱮᱱᱟᱜ ᱢᱟᱨᱟᱝ ᱵᱩᱨᱩ ᱛᱩᱯᱩᱱᱟᱹᱭ ᱜᱷᱟᱴ ᱵᱟᱝᱢᱟ ᱫᱟᱸᱫᱷᱮᱨ ᱥᱟᱢᱱᱟ ᱨᱮ ᱫᱟᱨᱮ ᱠᱚ ᱨᱚᱦᱚᱭ ᱟᱠᱟᱜᱼᱟ᱾ ᱢᱟᱨᱟᱝ ᱵᱩᱨᱩ ᱜᱟᱶᱛᱟ ᱦᱚᱛᱮᱛᱮ ᱱᱚᱰᱮ ᱟᱭᱢᱟ ᱜᱚᱴᱟᱝ ᱫᱟᱨᱮ ᱠᱚ ᱨᱚᱦᱚᱭ ᱟᱠᱟᱜᱼᱟ᱾ ᱚᱱᱟ ᱵᱷᱤᱛᱨᱤ ᱨᱮ ᱦᱩᱭᱩᱜ ᱠᱟᱱᱟ ᱵᱟᱦᱟ ᱫᱟᱨᱮ, ᱵᱟᱹᱲ ᱫᱟᱨᱮ, ᱪᱟᱢᱯᱟ ᱫᱟᱨᱮ, ᱥᱟᱶᱛᱮ ᱠᱟᱫᱟᱢ ᱟᱨ ᱢᱮᱨᱟᱞ ᱮᱢᱟᱱ ᱠᱚ ᱥᱟᱨᱡᱚᱢ ᱫᱟᱨᱮ ᱠᱚᱠᱚ ᱨᱚᱦᱚᱭ ᱟᱠᱟᱜᱼᱟ᱾ ᱜᱟᱶᱛᱟ ᱠᱷᱚᱱ ᱵᱟᱲᱟᱭ ᱟᱠᱟᱱᱟ ᱡᱮ ᱱᱚᱣᱟ ᱡᱟᱣ ᱥᱮᱨᱢᱟ ᱞᱮ ᱨᱚᱦᱚᱭᱮᱜᱼᱟ, ᱮᱱᱛᱮ ᱨᱮᱦᱚᱸ ᱵᱟᱝ ᱵᱟᱧᱪᱟᱜ ᱠᱟᱱᱟ᱾ ᱚᱱᱟ ᱦᱤᱥᱟᱹᱵ ᱛᱮ ᱱᱮᱥ ᱫᱚ ᱫᱟᱨᱮ ᱨᱚᱦᱚᱭ ᱥᱟᱶ ᱥᱟᱶᱛᱮ ᱡᱷᱟᱹᱱᱴᱤ ᱮᱴᱮᱫ ᱟᱠᱟᱜᱼᱟ ᱠᱚ ᱟᱨ ᱵᱟᱨ ᱯᱮ ᱦᱟᱴ ᱛᱟᱭᱚᱢ ᱠᱩᱰᱟ ᱠᱷᱚᱥᱟ ᱵᱟᱝᱢᱟ ᱥᱟᱨ ᱠᱚ ᱠᱷᱚᱛ ᱠᱚ ᱮᱢ ᱠᱟᱛᱮᱫ ᱠᱚ ᱡᱚᱜᱟᱣ ᱡᱚᱛᱚᱱ ᱠᱟᱛᱮ ᱱᱮᱥ ᱫᱚᱠᱚ ᱦᱟᱨᱟᱭᱟ ᱢᱮᱱᱛᱮ ᱜᱟᱶᱛᱟ ᱯᱟᱥᱴᱟ ᱠᱷᱚᱱ ᱵᱟᱲᱟᱭ ᱟᱠᱟᱱᱟ᱾ ᱱᱚᱣᱟ ᱫᱟᱨᱮ ᱨᱚᱦᱚᱭ ᱚᱠᱛᱚ ᱨᱮ ᱱᱚᱨᱮᱱᱫᱨᱚᱱᱟᱛᱷ ᱥᱚᱨᱮᱱ, ᱵᱨᱚᱡᱚᱢᱳᱦᱚᱱ ᱴᱩᱰᱩ, ᱵᱚᱥᱚᱱᱛᱚ ᱥᱚᱨᱮᱱ, ᱵᱩᱫᱷᱨᱟᱢ ᱴᱩᱰᱩ, ᱠᱚᱞᱮᱡᱽ ᱢᱩᱨᱢᱩ, ᱫᱩᱨᱡᱳᱫᱷᱚᱱ ᱴᱩᱰᱩ ᱮᱢᱟᱱ ᱠᱚ ᱥᱮᱴᱮᱨ ᱠᱟᱛᱮ ᱫᱟᱨᱮ ᱠᱚ ᱨᱚᱦᱚᱭ ᱨᱮᱠᱚ ᱜᱚᱲᱚ ᱥᱚᱦᱚᱫ ᱞᱮᱫᱼᱟ᱾ ᱪᱚᱞᱚ ᱛᱚᱵᱮ ᱚᱸᱰᱮᱱᱟᱜ ᱢᱤᱫ ᱡᱷᱚᱞᱚᱠ ᱵᱚ ᱧᱮᱞᱟ᱾ ᱜᱟᱫᱟᱣ ᱠᱟᱜᱼᱟ ᱠᱚ᱾